ᱡᱚᱦᱟᱨ ᱥᱟᱱᱟᱢ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱚ, ᱱᱚᱜᱼᱚᱭ ᱵᱚᱱ ᱧᱮᱞᱮᱫ, ᱱᱚᱣᱟ ᱢᱟᱠᱲᱟ ᱫᱷᱤᱨᱤ ᱨᱮᱱᱟᱜ ᱯᱩᱞᱳ ᱡᱟᱦᱟᱸ ᱵᱮᱱᱟᱣ ᱟᱠᱟᱱᱟ 200 ᱵᱚᱨᱥᱚ ᱢᱟᱲᱟᱝ ᱨᱮ, ᱵᱨᱤᱴᱤᱥ ᱥᱚᱨᱠᱟᱨ ᱥᱚᱢᱚᱭ ᱨᱮ, ᱤᱝᱨᱮᱡᱽ ᱥᱚᱢᱚᱭ ᱨᱮ ᱱᱚᱣᱟ ᱯᱩᱞᱳ ᱵᱮᱱᱟᱣ ᱟᱠᱟᱱᱟ ᱢᱮᱱᱛᱮ ᱦᱟᱲᱟᱢ ᱦᱚᱲ ᱠᱚ ᱟᱨ ᱵᱟᱝ ᱵᱚᱭᱚᱥᱠᱚ ᱦᱚᱲ ᱠᱚᱠᱚ ᱞᱟᱹᱭᱮᱫᱼᱟ᱾ ᱟᱞᱮ ᱦᱚᱸ ᱵᱟᱞᱮ ᱧᱮᱞ ᱛᱤᱭᱳᱜ ᱟᱠᱟᱫᱼᱟ᱾ ᱟᱞᱮ ᱜᱚᱲᱚᱢ ᱦᱟᱲᱟᱢ ᱠᱚᱠᱚ ᱞᱟᱹᱭᱟ, ᱱᱚᱣᱟ ᱫᱚ ᱪᱩᱱ ᱟᱨ ᱠᱟᱭᱨᱟ ᱮᱢᱟᱱ ᱛᱮ ᱡᱚᱭᱮᱱᱴ ᱟᱠᱟᱱᱟ ᱱᱚᱣᱟ ᱢᱟᱠᱲᱟ ᱫᱷᱤᱨᱤ ᱠᱚᱫᱚ᱾ ᱪᱩᱱ ᱢᱮᱱᱫᱚ ᱟᱵᱚ ᱱᱚᱣᱟ ᱜᱮᱱᱴᱷᱟ ᱫᱷᱤᱨᱤ, ᱜᱮᱱᱴᱷᱟ ᱫᱷᱤᱨᱤ ᱨᱟᱯᱟᱜ ᱠᱟᱛᱮ ᱪᱩᱱ ᱠᱚ ᱵᱮᱱᱟᱣᱮᱫ ᱛᱟᱦᱮᱸᱫ᱾ ᱚᱱᱟ ᱪᱩᱱ ᱟᱨ ᱠᱟᱭᱨᱟ ᱮᱢᱟᱱ ᱠᱚᱛᱮ ᱱᱚᱣᱟ ᱯᱩᱞᱳ ᱫᱚᱠᱚ ᱡᱚᱭᱮᱱᱴ ᱟᱠᱟᱫᱼᱟ, ᱱᱚᱣᱟ ᱢᱟᱠᱲᱟ ᱫᱷᱤᱨᱤ ᱯᱩᱞᱳ ᱫᱚ᱾ ᱡᱟᱦᱳ, ᱱᱤᱛ ᱦᱚᱸ ᱱᱚᱣᱟ ᱯᱩᱞᱳ ᱱᱚᱝᱠᱟ ᱜᱮ ᱢᱮᱱᱟᱜᱼᱟ᱾ ᱛᱟᱞᱟᱨᱮ, ᱛᱟᱞᱟ ᱠᱚᱨᱮ ᱚᱠᱟ ᱠᱚᱨᱮ ᱪᱚ ᱱᱟᱦᱟᱜ ᱚᱱᱟ ᱪᱮᱛᱟᱱ ᱦᱩᱪᱟᱹᱜ ᱧᱩᱨ ᱠᱟᱱᱟ ᱚᱱᱟ ᱢᱟᱠᱲᱟ ᱫᱷᱤᱨᱤ ᱠᱚ᱾ ᱛᱚ, ᱵᱚᱛᱚᱨ ᱵᱩᱡᱷᱟᱹᱜ ᱠᱟᱱᱟ, ᱚᱠᱟ ᱦᱤᱞᱳᱜ ᱚᱠᱟ ᱠᱟᱛᱷᱟ ᱱᱚᱣᱟ ᱯᱩᱞᱳ ᱪᱮᱛᱟᱱ ᱛᱮ ᱥᱮᱬᱟ ᱜᱟᱹᱰᱤ ᱪᱟᱞᱟᱣ ᱞᱮᱱᱠᱷᱟᱱ ᱫᱚ ᱱᱚᱣᱟ ᱯᱩᱞᱳ ᱵᱷᱟᱭᱵᱨᱮᱥᱚᱱᱚᱜ ᱠᱟᱱᱟ, ᱞᱟᱲᱟᱜ ᱠᱟᱱᱟ᱾ ᱢᱟᱱᱮ ᱥᱚᱢᱚᱭ ᱥᱚᱢᱚᱭ ᱨᱮ ᱡᱮ ᱵᱚᱛᱚᱨ ᱦᱚᱸ ᱵᱩᱡᱷᱟᱹᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱱᱟᱦᱟᱜ ᱥᱚᱨᱠᱟᱨ ᱯᱟᱦᱴᱟ ᱠᱷᱚᱱ ᱴᱮᱱᱰᱚᱨ ᱦᱩᱭ ᱞᱮᱱᱟ ᱡᱮ ᱱᱚᱣᱟ ᱯᱩᱞᱳ ᱵᱮᱱᱟᱜᱼᱟ ᱢᱮᱱᱛᱮ, ᱟᱨ ᱢᱤᱫᱴᱟᱝ ᱱᱟᱣᱟ ᱯᱩᱞᱳ ᱱᱮᱛᱟᱨᱟᱜ ᱥᱤᱥᱴᱮᱢᱮᱴᱤᱠ ᱨᱮ, ᱢᱟᱱᱮ ᱨᱚᱰ, ᱵᱟᱹᱞᱤ, ᱥᱤᱢᱮᱱᱴ ᱛᱮ ᱵᱮᱱᱟᱣ ᱨᱮᱱᱟᱜ ᱛᱟᱦᱮᱸ ᱞᱮᱱᱟ, ᱴᱮᱱᱰᱚᱨ ᱦᱩᱭ ᱞᱮᱱᱟ᱾ ᱢᱮᱱᱠᱷᱟᱱ ᱱᱚᱣᱟ ᱞᱳᱠᱟᱞ ᱨᱤᱱᱤᱡ ᱢᱤᱫᱴᱟᱝ ᱫᱤᱥᱩᱣᱟᱹ ᱤᱫᱤ ᱠᱟᱛᱮ ᱚᱱᱟ ᱵᱚᱸᱫᱽ ᱛᱟᱦᱮᱸᱭᱮᱱᱟ᱾ ᱩᱱᱤ ᱞᱟᱹᱭᱮᱫᱼᱟ ᱡᱮᱢᱚᱱ ᱱᱚᱣᱟ ᱫᱚ, ᱱᱚᱣᱟ ᱜᱟᱰᱟ ᱦᱚᱸ ᱟᱡᱟᱜ ᱴᱤᱠᱚᱴ ᱞᱮᱱᱰ ᱨᱮ ᱢᱮᱱᱟᱜᱼᱟ, ᱡᱮ ᱚᱱᱟᱛᱮ ᱵᱟᱭ ᱵᱮᱱᱟᱣ ᱦᱚᱪᱚ ᱟᱠᱟᱫᱼᱟ᱾ ᱩᱱᱤ ᱢᱤᱫ ᱦᱚᱲ ᱠᱷᱟᱱ ᱜᱮ ᱱᱚᱣᱟ ᱜᱟᱰᱟ ᱯᱩᱞᱳᱭ ᱟᱠᱚᱴ ᱟᱠᱟᱫᱼᱟ᱾ ᱢᱮᱱᱠᱷᱟᱱ ᱱᱚᱣᱟ ᱱᱤᱞᱜᱤᱨᱤ ᱢᱩᱞᱩᱠ ᱨᱤᱱ ᱱᱩᱠᱩ ᱥᱟᱫᱷᱟᱨᱚᱱ ᱦᱚᱲ ᱱᱤᱛ ᱦᱟᱹᱨᱤᱡ ᱱᱚᱣᱟ ᱨᱮᱱᱟᱜ ᱪᱮᱫ ᱦᱚᱸ ᱛᱩᱱᱠᱷᱤ ᱛᱚᱞᱟᱥ ᱵᱟᱠᱚ ᱦᱟᱛᱟᱣᱮᱫᱼᱟ ᱥᱮ ᱵᱟᱠᱚ ᱢᱮᱫ ᱞᱩᱛᱩᱨᱟᱜ ᱠᱟᱱᱟ᱾ ᱚᱱᱟ ᱠᱷᱟᱹᱛᱤᱨ ᱱᱤᱛ ᱦᱚᱸ ᱱᱚᱣᱟ ᱟᱠᱚᱴ ᱢᱮᱱᱟᱜᱼᱟ᱾ ᱛᱤᱥ ᱦᱤᱞᱳᱜ ᱱᱩᱠᱩ ᱦᱚᱲ ᱠᱚ ᱡᱩᱢᱤᱫᱚᱜᱼᱟ, ᱦᱩᱭᱛᱚ ᱤᱱᱟᱹ ᱦᱤᱞᱳᱜ ᱱᱚᱣᱟ ᱯᱩᱞᱳ ᱫᱚ ᱟᱨ ᱢᱤᱫᱴᱟᱝ ᱱᱟᱣᱟ ᱯᱩᱞᱳ ᱦᱩᱭ ᱫᱟᱲᱮᱭᱟᱜᱼᱟ, ᱵᱮᱱᱟᱣ ᱦᱩᱭ ᱫᱟᱲᱮᱭᱟᱜᱼᱟ᱾ ᱟᱨ ᱵᱟᱝᱠᱷᱟᱱ 200 ᱵᱚᱨᱥᱚ ᱢᱟ ᱯᱟᱨᱚᱢ ᱦᱩᱭ ᱠᱟᱱᱟ, ᱟᱨᱦᱚᱸ 100 ᱵᱚᱨᱥᱚ ᱱᱚᱝᱠᱟ ᱜᱮ ᱪᱟᱞᱟᱜᱼᱟ ᱥᱮ ᱪᱤᱠᱟᱹᱜᱼᱟ ᱵᱟᱝ ᱞᱟᱹᱭᱚᱜᱚᱜᱼᱟ᱾ ᱡᱮ ᱟᱜᱟᱢ ᱫᱤᱱ ᱨᱮ ᱱᱚᱣᱟ ᱯᱩᱞᱳ ᱛᱟᱦᱮᱱᱟ ᱥᱮ ᱦᱩᱡᱩᱲᱚᱜᱼᱟ, ᱱᱚᱸᱰᱮ ᱠᱷᱚᱱ ᱜᱟᱹᱰᱤ ᱱᱟᱦᱟᱜ ᱢᱚᱭᱩᱨᱵᱷᱚᱸᱡᱽ ᱛᱮ ᱢᱮᱱᱫᱚ ᱠᱚᱯᱛᱤᱯᱚᱫᱟ ᱩᱫᱽᱲᱟᱹ ᱛᱮ ᱯᱟᱨᱚᱢ ᱦᱩᱭ ᱫᱟᱲᱮᱭᱟᱜᱼᱟ ᱥᱮ ᱵᱟᱝᱟ, ᱚᱱᱟ ᱦᱚᱸ ᱢᱟᱱᱮ ᱵᱟᱝ ᱞᱟᱹᱭ ᱜᱟᱱᱚᱜ ᱠᱟᱱᱟ᱾ ᱛᱚ, ᱧᱮᱞᱟᱵᱚᱱ ᱢᱟᱲᱟᱝ ᱥᱮᱱ ᱪᱮᱫ ᱪᱤᱠᱟᱹᱜ ᱠᱟᱱᱟ᱾ ᱥᱟᱱᱟᱢ ᱦᱚᱲ ᱱᱚᱣᱟ ᱵᱚᱱ ᱠᱚᱭᱚᱜ ᱨᱮᱵᱚᱱ ᱛᱟᱦᱮᱱᱟ, ᱛᱤᱥᱚᱜ ᱱᱟᱣᱟ ᱵᱮᱱᱟᱜ ᱠᱟᱱᱟ ᱥᱮ ᱵᱟᱝᱟ᱾ ᱢᱟ ᱛᱚᱵᱮ, ᱛᱮᱦᱮᱧᱟᱜ ᱵᱞᱚᱜ ᱵᱷᱤᱰᱤᱭᱳ ᱫᱚ ᱡᱟᱹᱥᱛᱤ ᱵᱟᱝ ᱢᱮᱱ ᱠᱟᱛᱮ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱡᱚᱦᱟᱨ᱾